ᱴᱷᱤᱠ ᱜᱮᱠᱚ ᱢᱮᱱ ᱠᱟᱜᱼᱟ ᱵᱚᱭᱦᱟ, ᱡᱚᱱᱚᱢ ᱢᱟᱵᱚᱱ ᱡᱚᱱᱚᱢ ᱟᱠᱟᱱ ᱵᱷᱟᱨᱚᱛ ᱫᱤᱥᱚᱢ ᱛᱟᱞᱟᱨᱮ, ᱵᱤᱨ ᱢᱩᱰᱩ ᱫᱟᱨᱮ ᱱᱟᱹᱲᱤ ᱦᱟᱹᱨᱭᱟᱹᱲ ᱫᱤᱥᱚᱢ ᱛᱟᱞᱟᱨᱮ᱾ ᱟᱵᱚ ᱜᱮᱦᱳ ᱵᱚᱭᱦᱟ ᱠᱚ ᱛᱟᱦᱮᱱᱟᱵᱚᱱ ᱞᱟᱦᱟᱨᱮ, ᱵᱟᱵᱚᱱ ᱛᱟᱦᱮᱱ ᱛᱩᱭᱩ ᱞᱮᱠᱟ ᱩᱠᱩ ᱫᱟᱱᱟᱝ ᱨᱮ᱾ ᱢᱮᱱᱠᱷᱟᱱ ᱵᱚᱭᱦᱟ, ᱛᱤᱦᱤᱧ ᱦᱚᱲ ᱦᱚᱯᱚᱱ ᱛᱤᱱᱟᱹᱜ ᱞᱟᱦᱟᱨᱮ ᱢᱮᱱᱟᱜ ᱵᱚᱱᱟ? ᱟᱵᱚᱣᱟᱜ ᱥᱚᱢᱟᱡᱽ ᱛᱤᱱᱟᱹᱜ ᱞᱟᱦᱟᱨᱮ ᱢᱮᱱᱟᱜ ᱛᱟᱵᱚᱱᱟ? ᱵᱟᱹᱭ ᱵᱟᱹᱭ ᱛᱮ ᱟᱨᱜᱮ ᱛᱟᱭᱚᱢ ᱪᱟᱞᱟᱜ ᱠᱟᱱᱟ᱾ ᱟᱨ ᱚᱠᱚᱭ ᱛᱟᱭᱚᱢ ᱦᱚᱪᱚᱭᱮᱫᱟ? ᱟᱵᱚ ᱜᱮᱵᱚᱱ ᱛᱟᱭᱚᱢ ᱦᱚᱪᱚᱭᱮᱫᱟ᱾ ᱪᱮᱫᱟᱜ ᱥᱮ ᱮᱱᱛᱮ ᱟᱛᱳ ᱟᱛᱳ ᱨᱮ ᱛᱤᱦᱤᱧ ᱱᱚᱝᱠᱟᱱ ᱡᱤᱱᱤᱥ ᱵᱚᱱ ᱦᱩᱭ ᱦᱚᱪᱚᱭᱮᱫᱟ, ᱡᱟᱦᱟᱸ ᱫᱚ ᱟᱵᱚᱣᱟᱜ ᱥᱚᱢᱟᱡᱽ ᱟᱨᱦᱚᱸ ᱛᱟᱭᱚᱢ ᱛᱮᱜᱮ ᱪᱟᱞᱟᱜ ᱠᱟᱱ ᱛᱟᱵᱚᱱᱟ᱾ ᱵᱚᱭᱦᱟ, ᱡᱩᱫᱤ ᱛᱤᱦᱤᱧ ᱱᱚᱣᱟ ᱥᱚᱝᱥᱟᱨ ᱨᱮ ᱟᱵᱚᱣᱟᱜ ᱥᱚᱢᱟᱡᱽ ᱵᱟᱧᱪᱟᱣ ᱥᱟᱱᱟᱭᱮᱫ ᱵᱚᱱᱟ, ᱟᱵᱚᱣᱟᱜ ᱫᱷᱚᱨᱚᱢ ᱟᱹᱨᱤᱪᱟᱹᱞᱤ ᱵᱟᱧᱪᱟᱣ ᱥᱟᱱᱟᱭᱮᱫ ᱵᱚᱱᱟ, ᱵᱚᱭᱦᱟ, ᱛᱚᱵᱮ ᱠᱷᱟᱱ ᱟᱛᱳ ᱟᱛᱳ ᱨᱮ ᱱᱚᱝᱠᱟᱱ ᱵᱟᱹᱲᱤᱡ ᱯᱨᱳᱜᱨᱟᱢ ᱫᱚ ᱮᱠᱟᱞ ᱛᱮᱜᱮ ᱵᱟᱵᱚᱱ ᱦᱩᱭ ᱦᱚᱪᱚᱭ ᱢᱟ᱾ ᱠᱷᱟᱥᱠᱟᱨ ᱧᱮᱧᱮᱞ ᱫᱚ ᱮᱠᱟᱞ ᱛᱮᱜᱮ ᱵᱟᱵᱚᱱ ᱦᱩᱭ ᱦᱚᱪᱚᱭ ᱢᱟ᱾ ᱵᱚᱭᱦᱟ, ᱱᱚᱣᱟ ᱵᱷᱤᱰᱤᱭᱳ ᱨᱮ ᱡᱟᱹᱥᱛᱤ ᱵᱟᱝ ᱵᱷᱟᱥᱚᱱ ᱠᱟᱛᱮ ᱟᱯᱮ ᱠᱚᱴᱷᱮᱱ ᱤᱧᱟᱹᱜ ᱢᱤᱫᱴᱮᱡ ᱜᱮ ᱨᱤᱠᱩᱭᱮᱥᱴ ᱢᱮᱱᱟᱜ ᱛᱤᱧᱟᱹ, ᱱᱚᱣᱟ ᱵᱷᱤᱰᱤᱭᱳ ᱱᱩᱱᱟᱹᱜ ᱥᱮᱭᱟᱨ ᱯᱮ, ᱱᱩᱱᱟᱹᱜ ᱥᱮᱭᱟᱨ ᱯᱮ, ᱡᱮᱢᱚᱱ ᱯᱨᱚᱛᱮᱠ ᱟᱛᱳᱭ ᱪᱟᱞᱟᱣ ᱛᱤᱭᱟᱹᱜ ᱩᱱᱠᱩ ᱞᱮᱠᱷᱟ ᱦᱚᱲ ᱴᱷᱮᱱ᱾ ᱵᱚᱭᱦᱟ, ᱪᱮᱫᱟᱜ ᱠᱚ ᱢᱮᱱ ᱠᱟᱜᱼᱟ, ᱪᱤᱠᱟᱭ ᱞᱟᱹᱜᱤᱫ ᱢᱟᱹᱡᱷᱤ ᱛᱷᱟᱱ, ᱪᱤᱠᱟᱭ ᱞᱟᱹᱜᱤᱫ ᱡᱟᱦᱮᱨ ᱛᱷᱟᱱ, ᱪᱤᱠᱟᱭ ᱞᱟᱹᱜᱤᱫ ᱟᱛᱳ ᱢᱚᱬᱮ ᱦᱚᱲ? ᱵᱚᱭᱦᱟ, ᱡᱟᱦᱟᱸ ᱟᱛᱳ ᱨᱮ ᱡᱟᱦᱟᱱᱟᱜ ᱯᱨᱳᱜᱨᱟᱢ ᱦᱩᱭᱩᱜ ᱠᱟᱱᱟ, ᱚᱱᱟ ᱠᱷᱚᱱ ᱞᱟᱦᱟᱨᱮ ᱡᱮᱢᱚᱱ ᱩᱱᱠᱩ ᱟᱛᱳ ᱦᱚᱲ, ᱩᱱᱠᱩ ᱢᱚᱬᱮ ᱦᱚᱲ ᱢᱚᱡᱽ ᱛᱮᱠᱚ ᱫᱩᱲᱩᱵ ᱯᱟᱱᱛᱮ ᱟᱨ ᱠᱚ ᱜᱟᱞᱢᱟᱨᱟᱜ ᱡᱮ ᱟᱵᱚ ᱟᱛᱳ ᱨᱮ ᱱᱚᱣᱟ ᱵᱚᱱ ᱦᱩᱭ ᱦᱚᱪᱚ ᱞᱮᱠᱷᱟᱱ ᱪᱮᱫ ᱯᱷᱟᱭᱫᱟ ᱦᱩᱭᱩᱜ ᱛᱟᱵᱚᱱᱟ, ᱟᱵᱚᱣᱟᱜ ᱥᱚᱢᱟᱡᱽ ᱛᱤᱱᱟᱹᱜ ᱞᱟᱦᱟ ᱥᱮᱫ ᱪᱟᱞᱟᱜ ᱛᱟᱵᱚᱱᱟ, ᱟᱵᱚᱨᱮᱱ ᱜᱤᱫᱟᱹᱨ ᱯᱤᱫᱟᱹᱨ ᱛᱤᱱᱟᱹᱜ ᱥᱤᱠᱪᱷᱟ ᱠᱚ ᱧᱟᱢᱟ, ᱱᱚᱣᱟ ᱡᱮᱢᱚᱱ ᱢᱚᱡᱽ ᱛᱮᱠᱚ ᱜᱟᱞᱢᱟᱨᱟᱣ, ᱢᱚᱡᱽ ᱛᱮᱠᱚ ᱦᱩᱫᱤᱥᱚᱜ, ᱢᱚᱡᱽ ᱛᱮᱠᱚ ᱜᱩᱱᱟᱹᱱᱚᱜ ᱟᱨ ᱚᱱᱟ ᱯᱨᱳᱜᱨᱟᱢ ᱠᱚ ᱦᱩᱭ ᱦᱚᱪᱚᱭ ᱢᱟ᱾ ᱡᱩᱫᱤ ᱯᱷᱟᱭᱫᱟ ᱯᱮ ᱧᱟᱢ ᱫᱟ, ᱡᱩᱫᱤ ᱥᱚᱢᱟᱡᱽ ᱞᱟᱦᱟᱜ ᱠᱟᱱᱟ ᱥᱮ ᱜᱤᱫᱟᱹᱨ ᱯᱤᱫᱟᱹᱨ ᱥᱤᱠᱪᱷᱟ ᱠᱚ ᱧᱟᱢ ᱫᱟ, ᱛᱚᱵᱮ ᱠᱷᱟᱱ ᱱᱤᱦᱟᱹᱛ ᱦᱩᱭ ᱦᱚᱪᱚᱭ ᱯᱮ᱾ ᱟᱨ ᱡᱩᱫᱤ ᱯᱷᱟᱭᱫᱟ ᱵᱟᱯᱮ ᱧᱟᱢ ᱫᱟ, ᱥᱚᱢᱟᱡᱽ ᱵᱚᱰᱮᱜ ᱠᱟᱱᱟ, ᱵᱚᱭᱦᱟ, ᱛᱚᱵᱮ ᱠᱷᱟᱱ ᱱᱚᱝᱠᱟᱱ ᱯᱨᱳᱜᱨᱟᱢ ᱫᱚ ᱛᱤᱥ ᱦᱚᱸ ᱟᱞᱚᱯᱮ ᱦᱩᱭ ᱦᱚᱪᱚᱭᱟ᱾ ᱢᱤᱫ ᱫᱚᱢ ᱞᱮᱠᱷᱟ ᱦᱚᱲ ᱱᱤᱭᱟᱹ, ᱟᱛᱳ ᱦᱚᱲ ᱱᱤᱭᱟᱹ ᱢᱚᱡᱽ ᱛᱮ ᱜᱟᱞᱢᱟᱨᱟᱜ ᱯᱮ, ᱛᱚᱵᱮ ᱟᱹᱱᱤᱡ ᱡᱟᱦᱟᱱᱟᱜ ᱯᱨᱳᱜᱨᱟᱢ ᱜᱮ ᱦᱩᱭ ᱦᱚᱪᱚᱭ ᱛᱟᱵᱚᱱ ᱯᱮ᱾ ᱚᱱᱟᱛᱤᱧ ᱢᱮᱱᱟ ᱵᱚᱭᱦᱟ, ᱯᱨᱚᱛᱮᱠ ᱟᱛᱳ ᱨᱮᱱ ᱞᱮᱠᱷᱟ ᱦᱚᱲ ᱡᱮᱢᱚᱱ ᱠᱚ ᱮᱠᱴᱤᱵᱷᱚᱜ ᱟᱨ ᱦᱚᱲ ᱡᱮᱢᱚᱱ ᱠᱚ ᱟᱹᱭᱩᱨ ᱠᱚ, ᱟᱨ ᱱᱚᱝᱠᱟᱱ ᱯᱨᱳᱜᱨᱟᱢ ᱫᱚ ᱡᱮᱢᱚᱱ ᱵᱟᱠᱚ ᱦᱩᱭ ᱦᱚᱪᱚᱭ, ᱡᱟᱦᱟᱸ ᱯᱨᱳᱜᱨᱟᱢ ᱛᱮ ᱥᱚᱢᱟᱡᱽ ᱛᱟᱭᱚᱢᱚᱜ ᱠᱟᱱ, ᱟᱵᱚᱣᱟᱜ ᱫᱷᱚᱨᱚᱢ ᱟᱹᱨᱤᱪᱟᱹᱞᱤ ᱛᱟᱭᱚᱢᱚᱜ ᱠᱟᱱ᱾ ᱞᱟᱹᱭ ᱟᱯᱮ ᱠᱟᱹᱱᱟᱹᱧ ᱵᱚᱭᱦᱟ ᱢᱤᱥᱨᱟ, ᱟᱯᱮ ᱠᱚ ᱥᱟᱱᱟᱢ, ᱫᱚᱝ ᱞᱟᱜᱽᱲᱮ ᱢᱤᱪᱷᱟᱹ ᱜᱮᱭᱟ ᱵᱮᱜᱚᱨ ᱛᱤᱨᱭᱳ ᱵᱟᱱᱟᱢ᱾ ᱨᱩᱯ ᱨᱮᱭᱟᱜ ᱜᱷᱚᱢᱚᱸᱰ ᱵᱚᱭᱦᱟ ᱢᱤᱥᱨᱟ ᱟᱞᱚ ᱥᱮᱯᱮ ᱩᱫᱩᱜ, ᱪᱮᱫᱟᱜ ᱥᱮ ᱮᱱᱛᱮ ᱫᱷᱚᱨᱚᱢ ᱟᱹᱨᱤᱪᱟᱹᱞᱤ ᱵᱟᱵᱚᱱ ᱡᱚᱜᱟᱣ ᱞᱮᱠᱷᱟᱱ ᱢᱤᱪᱷᱟᱹ ᱜᱮᱭᱟ ᱢᱟᱱᱣᱟ ᱦᱚᱯᱚᱱ ᱡᱟᱱᱟᱢ᱾ ᱵᱚᱭᱦᱟ, ᱡᱩᱫᱤ ᱱᱚᱣᱟ ᱵᱷᱤᱰᱤᱭᱳ ᱧᱮᱞ ᱠᱟᱛᱮ ᱢᱚᱱᱮᱨᱮ ᱟᱥᱠᱮᱛᱮᱢ ᱟᱹᱭᱠᱟᱹᱣ ᱠᱮᱫᱟ ᱥᱮ ᱡᱟᱦᱟᱸ ᱠᱚᱨᱮᱧ ᱨᱚᱲ ᱵᱷᱩᱞ ᱟᱠᱟᱜᱼᱟ, ᱵᱚᱭᱦᱟ, ᱛᱚᱵᱮ ᱠᱷᱟᱱ ᱦᱩᱰᱤᱧ ᱵᱚᱭᱦᱟ ᱢᱮᱱ ᱠᱟᱛᱮ ᱤᱠᱟᱹ ᱠᱟᱹᱧ ᱢᱮ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾ ᱥᱟᱱᱟᱢ ᱠᱚᱜᱮ ᱤᱧ ᱥᱮᱫ ᱠᱷᱚᱱ ᱢᱩᱪᱟᱹᱫ ᱡᱚᱦᱟᱨ, ᱦᱤᱨᱞᱟᱹ ᱢᱟᱨᱟᱝ ᱵᱩᱨᱩ᱾